ᱠᱚ ᱱᱚᱜᱼᱚ ᱱᱚᱸᱰᱮ ᱠᱚ ᱛᱷᱤᱭᱟᱹ ᱵᱟᱲᱟ ᱧᱚᱜᱮᱜᱼᱟ ᱱᱟᱦᱟᱜ, ᱧᱮᱞᱮᱫ ᱠᱚᱣᱟ ᱯᱮ᱾ ᱟᱨ ᱱᱚᱜᱼᱚ ᱱᱚᱸᱰᱮ ᱢᱤᱫᱴᱤᱡ ᱧᱮᱞ ᱦᱚᱨᱚᱜ ᱮ ᱪᱷᱩᱴᱟᱹᱣ ᱠᱟᱱᱟ, ᱟᱨ ᱚᱸᱰᱮ ᱠᱚ ᱜᱤᱫᱽᱨᱟᱹ ᱠᱚᱠᱚ ᱛᱷᱤᱭᱟᱹ ᱧᱚᱜᱮᱜᱼᱟ ᱱᱟᱦᱟᱜ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱫᱮᱞᱟ ᱵᱚᱱ ᱫᱟᱹᱛᱟᱹᱱᱤ ᱧᱚᱜ ᱞᱮᱱᱜᱮ, ᱤᱱᱟᱹ ᱯᱚᱨᱮ ᱱᱟᱦᱟᱜ ᱱᱚᱸᱰᱮ ᱱᱤᱛᱚᱜ ᱫᱚ ᱱᱟᱦᱟᱜ ᱵᱟᱹᱦᱩ ᱱᱚᱸᱰᱮ ᱜᱮ ᱱᱟᱦᱟᱜ ᱫᱟᱠᱟ ᱡᱚᱢ ᱩᱴᱷᱟᱹᱣ ᱜᱚᱫ ᱮᱱᱟ, ᱟᱨ ᱚᱱᱛᱮ ᱜᱮ ᱱᱟᱦᱟᱜ ᱪᱟᱞᱟᱣ ᱠᱟᱱᱟᱭ ᱵᱟᱦᱨᱮ ᱥᱮᱫ ᱜᱮ ᱱᱟᱦᱟᱜ ᱟᱹᱨᱩᱵᱚᱜ᱾ ᱟᱨ ᱫᱮᱞᱟ ᱵᱚᱱ ᱫᱟᱹᱛᱟᱹᱱᱤ ᱞᱮᱱᱜᱮ᱾ ᱟᱨ ᱚᱠᱚᱭ ᱠᱚ ᱱᱟᱦᱟᱜ ᱜᱤᱫᱽᱨᱟᱹ ᱠᱚ ᱛᱮᱦᱮᱧ ᱱᱟᱦᱟᱜ ᱢᱮᱱᱟᱜ ᱟᱠᱟᱫ ᱠᱚᱣᱟ ᱱᱟᱦᱟᱜ ᱚᱲᱟᱜ ᱨᱮ ᱱᱟᱦᱟᱜ᱾ ᱟᱨ ᱫᱮᱞᱟ ᱵᱚᱱ ᱱᱚᱸᱰᱮ ᱱᱟᱦᱟᱜ ᱦᱚᱭᱮᱜᱼᱟ, ᱡᱟᱦᱟᱸ ᱠᱤ ᱥᱤᱛᱩᱝ ᱠᱚ ᱠᱚᱰᱨᱟ ᱞᱚᱞᱚ ᱦᱚᱭ ᱦᱤᱡᱩᱜ ᱠᱟᱱᱟ, ᱵᱟᱦᱨᱮ ᱥᱮᱫ ᱜᱮᱵᱚᱱ ᱪᱟᱞᱟᱜᱼᱟ᱾ ᱫᱮᱞᱟ ᱵᱚᱱ ᱪᱟᱞᱟᱣ ᱞᱮᱱᱜᱮ ᱱᱚᱜᱼᱚ ᱱᱚᱸᱰᱮ ᱠᱟᱹᱴᱤᱡ ᱠᱚᱞᱜᱮᱴ ᱞᱟᱜᱟᱣ ᱧᱚᱜ ᱟᱛᱮᱫ᱾ ᱵᱟᱹᱦᱩ ᱛᱟᱵᱚᱱ ᱦᱮᱡ ᱮᱱᱟ ᱱᱟᱦᱟᱜ, ᱟᱫᱚ ᱯᱩᱨᱟᱹ ᱪᱟᱞᱟᱜ ᱠᱟᱱᱟᱭ ᱱᱟᱦᱟᱜ ᱦᱟᱱᱛᱮ, ᱡᱟᱦᱟᱸ ᱠᱤ ᱵᱟᱹᱴᱤ ᱱᱟᱦᱟᱜ ᱫᱚᱦᱚ ᱦᱚᱴᱚ ᱠᱟᱜ ᱠᱟᱱᱟᱭ᱾ ᱟᱨ ᱟᱫᱚ ᱱᱚᱸᱰᱮ ᱠᱚᱞᱜᱮᱴ ᱤᱧ ᱞᱟᱜᱟᱭ ᱛᱮ ᱱᱟᱦᱟᱜ, ᱟᱫᱚ ᱪᱮᱫ ᱞᱮᱠᱟᱭ ᱥᱤᱛᱩᱝ ᱠᱟᱜ ᱧᱮᱞᱮᱫ ᱯᱮ ᱛᱚ, ᱪᱮᱫ ᱞᱮᱠᱟ ᱱᱚᱸᱰᱮ ᱫᱚ ᱱᱟᱦᱟᱜ ᱟᱹᱨᱩᱵᱮᱜᱼᱟ ᱱᱟᱦᱟᱜ, ᱱᱚᱸᱰᱮ ᱫᱚ ᱚᱲᱟᱜ ᱮ ᱟᱹᱨᱩᱵᱮᱜᱼᱟ ᱱᱟᱦᱟᱜ, ᱟᱫᱷᱟᱭ ᱟᱹᱨᱩᱵ ᱟᱠᱟᱜᱼᱟ ᱱᱟᱦᱟᱜ, ᱱᱚᱸᱰᱮ ᱫᱷᱟᱹᱵᱤᱡ ᱟᱹᱨᱩᱵ ᱟᱠᱟᱱᱟ, ᱱᱚᱝᱠᱟ ᱛᱮ ᱱᱟᱦᱟᱜ ᱟᱹᱨᱩᱵᱚᱜᱼᱟ᱾ ᱟᱨ ᱱᱩᱭ ᱛᱚᱨᱟ ᱵᱟᱹᱦᱩ ᱧᱮᱞ ᱠᱟᱱᱟ ᱯᱮ᱾ ᱟᱨ ᱫᱮᱞᱟ ᱱᱚᱜᱼᱚᱭ ᱯᱮ ᱧᱮᱞᱮᱫᱼᱟ ᱪᱮᱫ ᱞᱮᱠᱟ ᱥᱤᱛᱩᱝ ᱠᱟᱜᱼᱟᱭ, ᱯᱩᱨᱟᱹ ᱡᱟᱨᱟᱞ ᱡᱟᱨᱟᱞ ᱥᱤᱛᱩᱝ᱾ ᱟᱨ ᱚᱱᱛᱮ ᱨᱮᱱᱟᱜ ᱜᱤᱫᱽᱨᱟᱹ ᱠᱚ ᱢᱮᱱᱟᱜ ᱟᱠᱟᱫ ᱠᱚᱣᱟ᱾ ᱫᱮᱞᱟ ᱵᱚᱱ ᱠᱚᱞᱜᱮᱴ ᱵᱚᱱ ᱞᱟᱜᱟᱣ ᱞᱮᱜᱮ, ᱤᱱᱟᱹ ᱯᱚᱨᱮ ᱵᱟᱦᱨᱮ ᱥᱮᱫ ᱵᱚᱱ ᱩᱰᱩᱠᱚᱜᱼᱟ᱾ 20 ᱴᱟᱠᱟᱧ ᱠᱚᱭ ᱠᱟᱱᱟ ᱱᱟᱦᱟᱜ᱾ ᱟᱨ ᱴᱟᱭᱤᱢ ᱦᱩᱭᱱᱟ 10ᱴᱟ 27᱾ ᱟᱨ ᱱᱤᱛᱚᱜ ᱫᱚ ᱱᱟᱦᱟᱜ ᱵᱟᱹᱦᱩᱭ ᱮᱢᱟᱹᱧ ᱞᱟᱹᱜᱤᱫ ᱟᱭ 20 ᱴᱟᱠᱟ ᱯᱩᱭᱥᱟᱹ᱾ ᱟᱨ ᱚᱱᱟᱜᱮ ᱱᱟᱦᱟᱜ ᱫᱚᱦᱤ ᱵᱚᱨᱟᱧ ᱡᱚᱢ ᱧᱚᱜ ᱞᱟᱹᱜᱤᱫᱼᱟ᱾ ᱟᱨ ᱫᱮᱞᱟ ᱵᱚᱱ, ᱱᱚᱸᱰᱮ ᱱᱟᱦᱟᱜ ᱩᱰᱩᱠ ᱤᱧ ᱠᱟᱱᱟᱭ 10 ᱴᱟᱠᱟ᱾ ᱟᱨ ᱚᱸᱰᱮ ᱠᱚᱞᱜᱮᱴ ᱦᱚᱸ ᱱᱟᱦᱟᱜ ᱤᱧ ᱞᱟᱜᱟᱣ ᱦᱩᱭ ᱜᱚᱫ ᱟᱠᱟᱫᱼᱟ, ᱱᱚᱜᱼᱚᱭ ᱛᱚᱨᱟ ᱧᱮᱞᱮᱫᱼᱟ ᱯᱮ᱾ ᱟᱨ ᱫᱮᱞᱟ ᱵᱚᱱ᱾ ᱤᱧᱟᱹᱜ ᱯᱩᱭᱥᱟᱹ ᱚᱠᱟ ᱠᱚᱨᱮ? ᱯᱩᱭᱥᱟᱹ 20 ᱴᱟᱠᱟᱧ ᱠᱚᱭ ᱠᱟᱱᱟ ᱱᱟᱦᱟᱜ, ᱫᱚᱦᱤ ᱵᱚᱨᱟ ᱡᱚᱢ ᱥᱟᱱᱟᱧ ᱠᱟᱱᱟ ᱥᱮ ᱛᱮᱦᱮᱧ ᱫᱚ᱾ ᱟᱨ ᱯᱩᱭᱥᱟᱹ ᱱᱟᱦᱟᱜ ᱱᱚᱸᱰᱮ ᱮᱢᱟᱹᱧ ᱠᱟᱱᱟ᱾ ᱤᱭᱮᱥ, 20 ᱴᱟᱠᱟ ᱧᱟᱢ ᱮᱱᱟ᱾ ᱫᱮᱞᱟ ᱵᱚᱱ ᱛᱚᱵᱮ ᱫᱟᱹᱛᱟᱹᱱᱤ ᱞᱮᱱ ᱜᱮᱵᱚᱱ ᱟᱨ ᱵᱟᱦᱨᱮ ᱥᱮᱫ ᱪᱟᱞᱟᱣ ᱦᱩᱭᱩᱜᱼᱟ᱾ ᱫᱮᱞᱟ ᱵᱚᱱ᱾ ᱱᱚᱸᱰᱮ ᱟᱞᱮᱭᱤᱡ ᱥᱮᱛᱟ ᱜᱤᱛᱤᱡ ᱟᱠᱟᱱᱟᱭ᱾ ᱟᱨ ᱱᱚᱸᱰᱮ ᱫᱚ ᱱᱟᱦᱟᱜ ᱟᱭᱳ ᱛᱟᱠᱚ ᱢᱮᱱᱟᱜ ᱟᱠᱟᱫ ᱠᱚᱣᱟ ᱟᱨ ᱱᱩᱠᱩ ᱠᱚ ᱜᱩᱞᱤ ᱠᱚᱠᱚ ᱠᱷᱮᱞᱳᱜ ᱠᱟᱱᱟ᱾ ᱟᱨ ᱫᱮᱞᱟ ᱵᱚᱱ ᱵᱟᱦᱨᱮ ᱥᱮᱫ ᱵᱚᱱ ᱪᱟᱞᱟᱜᱼᱟ᱾ ᱟᱨ ᱱᱚᱣᱟ ᱠᱳᱢᱯᱟᱱᱤ ᱜᱮᱰᱮᱨ ᱜᱮᱰᱮᱨ ᱥᱟᱰᱮ ᱠᱟᱱᱟ, ᱱᱚᱜᱼᱚ ᱱᱚᱣᱟ ᱜᱮ ᱟᱹᱲᱤᱥᱟᱹᱧ᱾ ᱫᱮᱞᱟ ᱵᱚᱱ ᱱᱚᱸᱰᱮ ᱞᱚᱜᱚᱱ ᱧᱚᱜ ᱵᱚᱱ ᱫᱟᱹᱛᱟᱹᱱᱤ ᱧᱚᱜᱚᱜᱼᱟ᱾ ᱤᱱᱟᱹ ᱯᱚᱨᱮ ᱵᱚᱱ ᱫᱩᱥᱨᱟᱹ ᱵᱚᱱ ᱮᱛᱚᱦᱚᱵᱟ ᱱᱟᱦᱟᱜ ᱵᱞᱚᱜ᱾ ᱱᱚᱣᱟ ᱠᱳᱢᱯᱟᱱᱤ ᱛᱮᱱᱟᱜ ᱵᱟᱭ ᱥᱟᱰᱮ ᱠᱟᱱᱟ, ᱫᱮᱞᱟ ᱵᱚᱱ ᱫᱟᱹᱛᱟᱹᱱᱤ ᱞᱮᱱ᱾ ᱫᱟᱹᱛᱟᱹᱱᱤ ᱵᱟᱲᱟ ᱦᱩᱭ ᱯᱚᱨᱮ ᱱᱟᱦᱟᱜ ᱟᱨ ᱱᱤᱛᱚᱜ ᱫᱚ ᱱᱟᱦᱟᱜ ᱫᱚᱦᱤ ᱵᱚᱨᱟ ᱫᱚ ᱱᱟᱦᱟᱜ ᱚᱸᱰᱮ ᱪᱟᱵᱟ ᱜᱚᱫ ᱟᱠᱟᱱᱟ ᱫᱚᱠᱟᱱ ᱨᱮᱱᱟᱜ ᱫᱚ᱾ ᱟᱨ ᱱᱤᱛᱚᱜ ᱫᱚ ᱱᱟᱦᱟᱜ ᱠᱤᱪᱷᱤ ᱞᱟᱭᱤᱱ ᱠᱚ ᱱᱟᱦᱟᱜ ᱧᱮᱞ ᱵᱟᱲᱟ ᱟᱹᱜᱩᱜᱼᱟ᱾ ᱟᱨ ᱧᱮᱞ ᱵᱟᱲᱟ ᱟᱹᱜᱩ ᱠᱟᱛᱮᱫ ᱫᱟᱠᱟ ᱵᱚᱱ ᱡᱚᱢᱟ, ᱵᱟᱠᱷᱟᱱ ᱫᱚ ᱦᱟᱸᱜ ᱫᱮᱞᱟ ᱵᱚᱱ ᱧᱮᱞ ᱵᱚᱱ ᱪᱟᱞᱟᱣ ᱞᱮᱱ ᱜᱮ᱾ ᱪᱟᱞᱟᱣ ᱦᱩᱭ ᱟᱠᱟᱱᱟ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱫᱚᱠᱟᱱ ᱥᱮᱫ ᱜᱮ᱾ ᱫᱮᱞᱟ ᱵᱚᱱ ᱪᱟᱞᱟᱣ ᱞᱮᱱ ᱜᱮ᱾ ᱱᱚᱜᱼᱚ ᱱᱚᱣᱟ ᱢᱤᱠᱥᱪᱟᱨ ᱱᱟᱦᱟᱜ ᱤᱧ ᱟᱹᱜᱩ ᱠᱮᱜᱼᱟ ᱱᱚᱜᱼᱚᱭ ᱛᱚᱨᱟ᱾ ᱪᱮ ᱱᱚᱰᱮ ᱞᱮ ᱱᱟᱦᱟᱜ, ᱦᱳᱭ, ᱦᱳᱭ, ᱟᱹᱢᱟᱹᱲᱤ ᱦᱚᱸ᱾ ᱟᱨ ᱱᱤᱛᱚᱜ ᱫᱚ ᱱᱟᱦᱟᱜ ᱫᱚᱠᱟᱱ ᱠᱷᱚᱡ ᱫᱚ ᱱᱟᱦᱟᱜ ᱱᱚᱜᱼᱚᱭ ᱢᱤᱠᱥᱪᱟᱨ ᱤᱧ ᱟᱹᱜᱩ ᱠᱮᱜᱼᱟ᱾ ᱫᱮᱞᱟ ᱵᱚᱱ ᱛᱚᱵᱮ ᱫᱟᱠᱟ ᱵᱚᱱ ᱡᱚᱢ ᱞᱮᱜᱮ᱾ ᱛᱚᱨᱟ ᱥᱟᱢᱟᱱ ᱠᱚ ᱟᱹᱜᱩ ᱠᱟᱫᱤᱧᱟ ᱱᱚᱰᱮ ᱫᱟᱠᱟ, ᱚᱱᱟ ᱢᱤᱠᱥᱪᱟᱨ ᱡᱟᱠᱤ ᱪᱟᱱᱟᱪᱩᱨ ᱠᱚ ᱞᱟᱹᱭᱟ᱾ ᱟᱨ ᱱᱚᱣᱟ ᱫᱚ ᱱᱟᱦᱟᱜ ᱥᱚᱭᱟᱵᱤᱱ ᱟᱨ ᱚᱱᱟ ᱡᱚ ᱟᱵᱚ ᱟᱹᱞᱩ᱾ ᱫᱮᱞᱟ ᱵᱚᱱ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱚᱠᱟ ᱥᱮᱫ ᱱᱟᱜ ᱪᱟᱞᱟᱣ ᱦᱩᱭᱩᱜᱼᱟ ᱦᱚᱭᱚᱝ ᱡᱚᱢ᱾ ᱟᱨ ᱞᱟᱭᱤᱱ ᱦᱚᱸ ᱱᱟᱜ ᱯᱟᱹᱪᱷᱞᱟᱹ ᱨᱮᱯᱮ ᱧᱮᱞᱮᱫᱼᱟ ᱵᱟᱹᱱᱩᱜ ᱟᱠᱟᱫᱼᱟ᱾ ᱟᱨ ᱱᱚᱜᱼᱚᱭ ᱛᱚᱨᱟ ᱧᱮᱞ ᱯᱮ, ᱥᱤᱛᱩᱝ ᱠᱟᱜᱼᱟ ᱜᱚᱰᱨᱟ, ᱟᱫᱚ ᱩᱫᱽᱜᱟᱹᱨ ᱜᱮ ᱱᱟᱦᱟᱜ ᱵᱩᱡᱷᱟᱹᱜ ᱠᱟᱱᱟ᱾ ᱟᱨ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱵᱚᱱ ᱪᱟᱞᱟᱜᱼᱟ ᱦᱚᱭᱚᱝ ᱡᱚᱢ᱾ ᱛᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱟᱨ ᱥᱤᱛᱩᱝ ᱨᱮᱢᱟ ᱚᱠᱟ ᱥᱮᱫ ᱦᱚᱸ ᱵᱟᱹᱧ ᱪᱟᱞᱟᱣ ᱫᱟᱲᱮᱭᱟᱜᱼᱟ᱾ ᱡᱚᱴᱟᱣ ᱜᱤᱫᱽᱨᱟᱹ ᱦᱚᱸ ᱱᱟᱦᱟᱜ ᱚᱲᱟᱜ ᱚᱲᱟᱜ ᱨᱮ ᱢᱮᱱᱟᱜ ᱟᱠᱟᱫ ᱠᱚᱣᱟ, ᱟᱨ ᱪᱟᱞᱟᱣ ᱦᱚᱸ ᱱᱟᱦᱟᱜ ᱵᱟᱭ ᱦᱩᱭ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱠᱤᱪᱷᱩ ᱜᱷᱟᱹᱲᱤᱡ ᱵᱚᱱ ᱨᱮᱥᱴᱟ, ᱟᱨ ᱤᱱᱟᱹ ᱯᱚᱨᱮ ᱱᱟᱦᱟᱜ ᱫᱩᱥᱨᱟᱹ ᱵᱚᱱ ᱮᱛᱚᱦᱚᱵᱟ ᱱᱟᱦᱟᱜ ᱵᱞᱚᱜ᱾ ᱫᱮᱞᱟ ᱵᱚ ᱛᱚᱵᱮ ᱨᱮᱥᱴ ᱧᱚᱜ ᱞᱮᱵᱚᱱ, ᱨᱮᱥᱴ ᱠᱟᱛᱮᱫ ᱵᱚᱱ ᱮᱛᱚᱦᱚᱵᱟ᱾ ᱫᱮᱞᱟ ᱵᱚ ᱛᱚᱵᱮ᱾ ᱛᱚ ᱥᱟᱱᱟᱢ ᱠᱚ, ᱟᱨ ᱱᱚᱰᱮ ᱱᱟᱦᱟᱜ ᱯᱮ ᱧᱮᱞᱤᱧ ᱠᱟᱱᱟ, ᱟᱨ ᱡᱟᱹᱯᱤᱫ ᱠᱷᱚᱱᱟᱜ ᱵᱮᱨᱮᱫ ᱠᱟᱛᱮᱫ ᱜᱮ ᱱᱟᱦᱟᱜ ᱤᱧ ᱦᱮᱡ ᱜᱚᱫ ᱟᱠᱟᱱᱟ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 5ᱴᱟ, ᱟᱨ ᱟᱹᱭᱩᱵ ᱟᱹᱭᱩᱵ ᱤᱫᱤ ᱜᱚᱫᱚᱜ ᱠᱟᱱᱟ ᱱᱟᱦᱟᱜ᱾ ᱟᱫᱚ ᱱᱟᱦᱟᱜ ᱵᱟᱹᱧ ᱞᱟᱹᱭᱟᱫ ᱯᱮᱭᱟ, ᱴᱟᱴᱠᱟ ᱜᱮ ᱱᱟᱦᱟᱜ ᱤᱧ ᱵᱮᱨᱮᱫ ᱮᱱᱛᱮ ᱦᱮᱡ ᱮᱱᱟ, ᱵᱮᱥ ᱦᱚᱸ ᱱᱟᱦᱟᱜ ᱵᱟᱹᱧ ᱵᱩᱡᱷᱟᱹᱣ ᱞᱮᱫ ᱛᱮ᱾ ᱟᱨ ᱜᱤᱫᱽᱨᱟᱹ ᱠᱚ ᱱᱚᱜᱼᱚ ᱱᱚᱸᱰᱮ ᱠᱚ ᱛᱷᱤᱭᱟᱹ ᱵᱟᱲᱟ ᱧᱚᱜᱮᱜᱼᱟ ᱱᱟᱦᱟᱜ, ᱧᱮᱞᱮᱫ ᱠᱚᱣᱟ ᱯᱮ᱾ ᱟᱨ ᱱᱚᱜᱼᱚ ᱱᱚᱸᱰᱮ ᱢᱤᱫᱴᱤᱡ ᱧᱮᱞᱮ ᱦᱚᱨᱚᱜ ᱮ ᱪᱷᱩᱴᱟᱹᱣ ᱠᱟᱱᱟ, ᱟᱨ ᱚᱸᱰᱮ ᱠᱚ ᱜᱤᱫᱽᱨᱟᱹ ᱠᱚᱠᱚ ᱛᱷᱤᱭᱟᱹ ᱧᱚᱜᱮᱜᱼᱟ ᱱᱟᱦᱟᱜ᱾ ᱟᱨ ᱤᱧ ᱦᱚᱸ ᱱᱟᱦᱟᱜ ᱤᱧ ᱛᱷᱤᱭᱟᱹ ᱵᱟᱲᱟ ᱧᱚᱜᱟ᱾ ᱟᱨ ᱛᱮᱦᱮᱧ ᱢᱟ ᱱᱟᱦᱟᱜ ᱵᱮᱥ ᱦᱚᱸ ᱱᱟᱦᱟᱜ ᱵᱟᱹᱧ ᱵᱩᱡᱷᱟᱹᱣ ᱞᱮᱫ ᱛᱮ ᱮᱠᱷᱮᱱ ᱡᱟᱸᱜᱟ ᱛᱮ ᱱᱟᱦᱟᱜ ᱤᱧ ᱛᱷᱤᱭᱟᱹᱭᱟ ᱱᱟᱦᱟᱜ᱾ ᱟᱨ ᱱᱚᱜᱼᱚᱭ ᱛᱚᱨᱟ ᱠᱚ ᱵᱚᱞ ᱠᱚᱠᱚ ᱛᱷᱤᱭᱟᱹᱭᱮᱫᱼᱟ ᱟᱨ ᱜᱤᱫᱽᱨᱟᱹ ᱠᱚᱠᱚ ᱚᱠᱚᱭ ᱮᱠᱷᱮᱱ ᱡᱟᱸᱜᱟ ᱠᱚᱛᱮ, ᱟᱨ ᱱᱩᱠᱩ ᱫᱚ ᱱᱟᱦᱟᱜ ᱢᱟᱨᱟᱝ ᱠᱚ ᱫᱚ ᱱᱟᱦᱟᱜ ᱵᱟᱠᱚ ᱦᱤᱡᱩᱜ ᱠᱟᱱᱟ ᱤᱱᱟᱹᱜ ᱫᱚ ᱱᱟᱦᱟᱜ, ᱟᱨ ᱦᱩᱰᱤᱧ ᱠᱚ ᱜᱮᱠᱚ ᱡᱟᱦᱟᱸ ᱠᱚᱠᱚ ᱛᱷᱤᱭᱟᱹ ᱵᱟᱲᱟ ᱧᱚᱜᱮᱜᱼᱟ, ᱟᱨ ᱩᱱᱠᱩ ᱥᱟᱶ ᱜᱮ ᱱᱟᱦᱟᱜ ᱫᱟᱹᱲ ᱵᱟᱲᱟ ᱧᱚᱜ ᱦᱩᱭᱩᱜᱼᱟ᱾ ᱟᱹᱰᱤ ᱫᱤᱱ ᱠᱷᱚᱱᱟᱜ ᱵᱟᱭ ᱫᱟᱹᱲ ᱠᱟᱱᱟ, ᱟᱨ ᱛᱮᱦᱮᱧ ᱫᱚ ᱱᱟᱦᱟᱜ ᱫᱟᱹᱲ ᱵᱟᱲᱟ ᱧᱚᱜ ᱦᱩᱭᱩᱜᱼᱟ, ᱟᱨ ᱫᱟᱹᱲ ᱵᱟᱲᱟ ᱠᱟᱛᱮᱫ ᱱᱟᱦᱟᱜ ᱚᱲᱟᱜ ᱥᱮᱫ ᱨᱮᱜᱮ ᱧᱟᱯᱟᱢ ᱟᱵᱚᱱ᱾ ᱟᱨ ᱫᱮᱞᱟ ᱵᱚᱱ ᱛᱷᱤᱭᱟᱹ ᱵᱟᱲᱟ ᱧᱚᱜ ᱞᱮᱜᱮ, ᱚᱸᱰᱮ ᱵᱚᱞ ᱛᱷᱤᱭᱟᱹ ᱧᱚᱜ ᱞᱮᱜᱮ ᱵᱚᱱ᱾ ᱩᱱᱤ ᱠᱚᱲᱟᱭ ᱱᱟᱦᱟᱜ, ᱟᱞᱮᱭᱤᱡ ᱠᱚᱲᱟ ᱱᱟᱦᱟᱜ ᱛᱷᱤᱭᱟᱹᱭᱮᱫᱼᱟᱭ, ᱫᱮᱠᱷᱤᱭᱟ ᱪᱮᱫ ᱞᱮᱠᱟ ᱛᱷᱤᱭᱟᱹᱭᱮᱫᱼᱟᱭ, ᱧᱮᱞ ᱧᱚᱜ ᱮᱭᱟ ᱵᱚᱱ᱾ ᱛᱚ ᱫᱟᱞ ᱨᱩᱣᱟᱹᱲ ᱜᱚᱫ ᱠᱟᱜᱼᱟᱭ, ᱱᱟᱯᱟᱭ᱾ ᱛᱚ ᱫᱮᱞᱟ ᱵᱚᱱ ᱛᱚᱵᱮ ᱵᱚᱱ ᱛᱷᱤᱭᱟᱹ ᱧᱚᱜ ᱞᱮᱜᱮ, ᱤᱱᱟᱹ ᱯᱚᱨᱮ ᱱᱟᱦᱟᱜ ᱟᱫᱚ ᱴᱟᱴᱠᱟ ᱜᱮ ᱱᱟᱦᱟᱜ ᱤᱧ ᱦᱮᱡ ᱟᱠᱟᱱᱟ, ᱟᱫᱚ ᱵᱟᱹᱧ ᱵᱟᱲᱟᱭ ᱧᱟᱢ ᱞᱟᱜᱼᱟ ᱠᱷᱮᱲᱟ ᱠᱚ ᱢᱮᱱᱛᱮ᱾ ᱛᱚ ᱤᱧ ᱜᱤᱫᱽᱨᱟᱹ ᱠᱚ ᱩᱰᱩᱠᱮᱫ ᱠᱷᱟᱹᱛᱤᱨ ᱛᱮᱠᱚ ᱦᱮᱡ ᱦᱩᱭᱱᱟ᱾ ᱫᱮᱞᱟ ᱵᱚᱱ ᱛᱚᱵᱮ ᱮᱛᱚᱦᱚᱵ ᱞᱮᱜᱮ ᱵᱚᱱ ᱠᱷᱮᱲᱚ᱾ ᱱᱚᱸᱰᱮ ᱱᱟᱦᱟᱜ ᱧᱮᱞᱮᱫᱼᱟ ᱯᱮ, ᱵᱮᱲᱟ ᱫᱟᱜ ᱦᱚᱸ ᱱᱟᱦᱟᱜ ᱰᱷᱮᱨ ᱧᱚᱜ ᱠᱟᱜᱼᱟᱭ ᱤᱱᱠᱟᱹ ᱱᱟᱦᱟᱜ᱾ ᱟᱨ ᱱᱚᱝᱠᱟᱛᱮ ᱠᱚ ᱛᱷᱤᱭᱟᱹ ᱵᱟᱲᱟᱭᱮᱫ ᱛᱟᱞᱮᱭᱟ ᱱᱟᱦᱟᱜ ᱠᱚᱲᱟ ᱠᱚ᱾ ᱟᱨ ᱱᱚᱸᱰᱮ ᱠᱷᱚᱡ ᱱᱟᱦᱟᱜ ᱠᱚ ᱢᱟᱯᱚᱭᱟ, ᱢᱟᱱᱮ ᱥᱩᱴᱤᱝ ᱦᱚᱸ ᱫᱟᱲᱮᱭᱟᱜ ᱠᱟᱱᱟ ᱠᱚ ᱥᱮ ᱵᱟᱝ᱾ ᱟᱹᱰᱤ ᱵᱷᱟᱹᱜᱤ ᱠᱟᱛᱷᱟ ᱜᱮ ᱥᱩᱴᱤᱝ ᱠᱟᱜ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱛᱷᱤᱭᱟᱹᱭᱮᱫᱼᱟ ᱠᱚ ᱱᱟᱦᱟᱜ᱾ ᱟᱹᱰᱤ ᱜᱩᱞᱠᱤ᱾ ᱫᱮᱞᱟ ᱵᱚᱱ ᱛᱚᱵᱮ ᱥᱩᱴ ᱵᱟᱲᱟᱭ ᱞᱮᱜᱮ ᱵᱚᱱ, ᱤᱱᱟᱹ ᱯᱚᱨᱮ ᱱᱟᱦᱟᱜ ᱚᱲᱟᱜ ᱥᱮᱫ ᱨᱮᱜᱮ ᱧᱟᱯᱟᱢ ᱦᱩᱭᱩᱜᱼᱟ᱾ ᱫᱮᱞᱟ ᱵᱚᱱ, ᱵᱟᱝ ᱵᱤᱞᱚᱢᱟ, ᱵᱟᱵᱚ ᱵᱤᱞᱚᱢᱟ, ᱟᱹᱰᱤ ᱞᱚᱜᱚᱱ ᱫᱮᱞᱟ ᱵᱚᱱ᱾ ᱵᱟᱥ᱾ ᱛᱚ ᱥᱟᱱᱟᱢ ᱠᱚ ᱚᱲᱟᱜ ᱛᱮ ᱱᱟᱜ ᱤᱧ ᱥᱮᱴᱮᱨ ᱜᱚᱫ ᱮᱱᱟ ᱟᱨ ᱨᱮᱥᱴ ᱵᱟᱲᱟ ᱠᱟᱛᱮᱫ ᱱᱟᱦᱟᱜ ᱫᱟᱜ ᱠᱚ ᱱᱟᱦᱟᱜ ᱧᱩ ᱵᱟᱲᱟ ᱦᱩᱭᱱᱟ᱾ ᱟᱨ ᱞᱟᱸᱜᱟ ᱧᱚᱜ ᱜᱤᱧ ᱵᱩᱡᱷᱟᱹᱣ ᱠᱮᱜᱼᱟ, ᱤᱱᱟᱹᱜ ᱫᱤᱱ ᱯᱚᱨᱮ ᱱᱟᱦᱟᱜ ᱟᱨᱚᱧ ᱫᱟᱹᱲ ᱧᱚᱜ ᱠᱮᱫ ᱛᱟᱵᱚᱱᱟ᱾ ᱟᱨ ᱱᱚᱰᱮ ᱱᱟᱦᱟᱜ ᱵᱟᱹᱦᱩ ᱧᱮᱞ ᱯᱮ ᱫᱟᱜ ᱮ ᱧᱩᱭᱮᱫᱼᱟ ᱱᱟᱦᱟᱜ᱾ ᱟᱨ ᱱᱤᱛᱚᱜ ᱜᱮ ᱱᱟᱦᱟᱜ ᱡᱚᱞᱠᱷᱤᱭᱟᱹ ᱟᱹᱜᱩᱣᱟᱱ ᱛᱮ ᱡᱚᱢ ᱠᱮᱜᱼᱟᱭ ᱱᱟᱦᱟᱜ, ᱮᱠᱞᱟ ᱜᱮ ᱱᱟᱦᱟᱜ ᱵᱟᱭ ᱥᱟᱨᱮᱡᱟᱜ ᱞᱤᱧᱟ᱾ ᱟᱨ ᱚᱸᱰᱮ ᱱᱟᱦᱟᱜ ᱵᱚᱸᱜᱟ ᱵᱟᱲᱟ ᱦᱩᱭᱱᱟ ᱱᱟᱦᱟᱜ᱾ ᱟᱨ ᱫᱮᱞᱟ ᱵᱚᱱ ᱛᱚᱵᱮ ᱱᱚᱸᱰᱮ ᱜᱮ ᱱᱟᱦᱟᱜ ᱵᱞᱚᱜ ᱫᱚ ᱢᱩᱪᱟᱹᱫᱚᱜ ᱠᱟᱱ ᱠᱷᱟᱱ ᱫᱚ ᱱᱚᱸᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱵᱞᱚᱜ ᱯᱮ ᱠᱩᱥᱤᱭᱟᱜ ᱠᱟᱱᱟ, ᱟᱨ ᱛᱤᱱᱟᱹᱜ ᱫᱚ ᱱᱟᱦᱟᱜ ᱵᱞᱚᱜ ᱠᱟᱱᱟ ᱤᱧ ᱦᱚᱸ ᱱᱟᱦᱟᱜ ᱵᱟᱹᱧ ᱵᱟᱲᱟᱭ ᱟᱠᱟᱫᱼᱟ᱾ ᱵᱞᱚᱜ ᱯᱮ ᱠᱩᱥᱤᱭᱟᱠᱟᱫ ᱠᱷᱟᱱ ᱫᱚ ᱞᱟᱭᱤᱠ ᱯᱮ, ᱥᱮᱭᱟᱨ ᱯᱮ, ᱟᱯᱮᱭᱟᱜ ᱤᱪᱪᱷᱟᱹ ᱥᱟᱵᱥᱠᱨᱟᱭᱤᱵ ᱠᱷᱟᱱ ᱫᱚᱯᱮ ᱥᱟᱵᱥᱠᱨᱟᱭᱤᱵ ᱯᱮ, ᱵᱟᱠᱷᱟᱱ ᱫᱚ ᱟᱞᱚᱯᱮ ᱥᱟᱵᱥᱠᱨᱟᱭᱤᱵᱟ, ᱟᱯᱮᱭᱟᱜ ᱤᱪᱪᱷᱟᱹ᱾ ᱢᱟ ᱛᱚᱵᱮ ᱱᱚᱰᱮ ᱜᱮ ᱵᱞᱚᱜ ᱫᱚᱧ ᱢᱩᱪᱟᱹᱫᱮᱜᱼᱟ᱾ ᱵᱟᱭ ᱵᱟᱭ᱾ ᱨᱤᱢᱤᱞ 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 ᱥᱤᱛᱩᱝ ᱜᱮᱢᱮᱧ ᱜᱤᱛᱤᱞ ᱞᱩᱵᱩᱭ᱾